ᱵᱟᱭ ᱜᱟᱱᱚᱜᱼᱟ ᱵᱟᱹᱵᱩ, ᱥᱮ? ᱦᱟᱲᱟᱢ ᱞᱮᱱᱠᱷᱟᱱ ᱨᱚᱲ ᱠᱚ ᱠᱟᱹᱡ ᱟᱫᱚᱜ ᱜᱮᱭᱟ, ᱵᱩᱡᱷᱟᱹᱣ ᱠᱮᱜᱼᱟᱢ ᱥᱮ? ᱦᱚᱸ, ᱦᱟᱲᱟᱢ ᱞᱮᱱᱠᱷᱟᱱᱮᱢ ᱨᱚᱲ ᱟᱨᱦᱚᱸ ᱵᱮᱥᱚᱜᱼᱟ᱾ ᱪᱤᱠᱟ ᱟᱫᱚᱜᱼᱟ? ᱟᱫᱚ ᱵᱟᱭ ᱟᱫᱚᱜᱼᱟ᱾ ᱧᱮᱞ ᱢᱮ, ᱱᱚᱣᱟ ᱵᱚᱦᱚᱜ ᱠᱚᱨᱮ ᱢᱟᱭᱤᱠ ᱵᱟᱭ ᱦᱤᱡᱩᱜᱼᱟ ᱥᱮ? ᱠᱟᱛᱷᱟ ᱨᱮᱠᱚ ᱢᱮᱱᱟ, ᱠᱚᱸᱦᱰᱟ ᱛᱤᱱᱟᱹᱜ ᱦᱟᱲᱟᱢᱚᱜᱼᱟ, ᱤᱱᱟᱹᱜ ᱦᱮᱲᱮᱢᱚᱜᱼᱟ᱾ ᱦᱳᱭ᱾ ᱮ ᱵᱚᱠᱚᱧ, ᱚᱱᱟ ᱢᱟ ᱴᱷᱤᱠ ᱜᱮᱢ ᱞᱟᱹᱭᱮᱫ, ᱟᱫᱷᱮᱱ ᱫᱚ ᱥᱮᱭᱟ ᱦᱚᱸ ᱥᱮᱭᱟᱜ ᱜᱮᱭᱟ ᱥᱮ᱾ और आपका तो मन तो पूरा गोसा मोसा जैसा लग रहा है थोड़ा। कैसे? चैंपियन किए, पूरा खुश हैं। ଖୁସ ନା? କେମିତି, ଭଲ ନା? ହଁ, ଭଲ ଅଛି ମୁଇଁ। ଆର୍ ମୁଇଁ ଆଇତେ ସାଥ ଉଲ୍ଟି କରି ମୁଇଁ ମରି ଗେଲି। Break out, I've got to see. Spent all my life. ᱥᱟᱱᱟᱢ ᱠᱚᱜᱮ ᱡᱚᱦᱟᱨ ᱜᱮ ᱛᱟᱵᱚᱱ᱾ ᱟᱨ ᱛᱮᱦᱮᱧᱟᱜ ᱵᱷᱤᱰᱤᱭᱳ ᱨᱮ ᱟᱨᱚ ᱡᱚᱛᱚ ᱠᱚᱜᱮ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ ᱤᱱᱴᱟᱨ ᱰᱤᱥᱴᱨᱤᱠᱴ ᱨᱮᱱᱟᱜ ᱯᱷᱟᱭᱱᱟᱞ ᱢᱟᱦᱟ ᱫᱤᱱ ᱠᱟᱱᱟ ᱛᱟᱵᱚᱱ᱾ ᱟᱨ ᱛᱮᱦᱮᱧ ᱫᱚ ᱱᱟᱦᱟᱜ ᱯᱟᱲᱟᱣ ᱠᱟᱱᱟᱞᱮ ᱨᱟᱸᱪᱤ ᱥᱟᱞᱟᱜ ᱛᱟᱵᱚᱱ᱾ ᱟᱨ ᱴᱟᱭᱤᱢ ᱫᱚ ᱱᱟᱦᱟᱜ ᱱᱤᱛᱚᱜ ᱥᱟᱰᱮ ᱠᱟᱱᱟ 1:30᱾ ᱟᱨ ᱛᱮᱦᱮᱧ ᱫᱚ ᱱᱟᱦᱟᱜ ᱥᱴᱟᱨᱴᱤᱝᱚᱜᱼᱟ ᱛᱟᱵᱚᱱ 2:30 ᱠᱷᱚᱱᱟᱜ ᱱᱟᱦᱟᱜ, ᱢᱟᱱᱮ 2:30 ᱠᱷᱚᱱᱟᱜ ᱫᱚ ᱱᱟᱦᱟᱜ ᱰᱟᱭᱨᱮᱠᱴ ᱠᱤᱠ ᱚᱯᱷ ᱮᱦᱚᱵ ᱩᱛᱟᱹᱨᱚᱜᱼᱟ ᱛᱟᱵᱚᱱ᱾ ᱟᱨ ᱛᱮᱦᱮᱧᱟᱜ ᱢᱮᱪ ᱫᱚ ᱱᱟᱦᱟᱜ ᱟᱹᱰᱤ ᱠᱩᱨᱩᱢᱩᱴᱩ ᱪᱷᱩᱴᱟᱹᱣ ᱦᱩᱭᱩᱜᱼᱟ, ᱵᱟᱠᱷᱟᱱ ᱵᱟᱭ ᱫᱟᱲᱮᱭᱟᱜᱼᱟ ᱛᱟᱵᱚᱱ, ᱪᱮᱫᱟᱜ ᱥᱮ ᱨᱟᱸᱪᱤ ᱦᱚᱸ ᱟᱹᱰᱤ ᱵᱮᱥ ᱴᱤᱢ ᱠᱟᱱᱟ ᱠᱚ, ᱟᱹᱰᱤ ᱵᱮᱥ ᱴᱤᱢ ᱠᱚ ᱵᱮᱱᱟᱣ ᱟᱠᱟᱫᱼᱟ᱾ ᱟᱫᱚ ᱧᱮᱞᱟᱵᱚᱱ ᱦᱟᱸᱜ ᱛᱮᱦᱮᱧᱟᱜ ᱚᱠᱛᱚ ᱜᱮ ᱪᱮᱫ ᱪᱤᱠᱟᱹᱜ ᱠᱟᱱᱟ, ᱚᱱᱟ ᱦᱤᱥᱟᱹᱵ ᱛᱮ ᱟᱹᱰᱤ ᱠᱩᱨᱩᱢᱩᱴᱩ ᱪᱷᱩᱴᱟᱹᱣ ᱯᱟᱲᱟᱜᱼᱟ᱾ ᱟᱨ ᱨᱚᱧᱡᱤᱛ ᱵᱚᱠᱚᱧ ᱱᱚᱛᱮ ᱨᱮᱢᱟ ᱢᱮᱱᱟᱭᱟ, ᱨᱤᱞᱥ ᱮ ᱧᱮᱞ ᱵᱟᱲᱟᱭ ᱞᱟᱹᱜᱤᱫᱼᱟ᱾ ᱟᱨ ᱵᱚᱠᱚᱧ ᱪᱮᱫ ᱞᱮᱠᱟ ᱛᱮᱦᱮᱧᱟᱜ ᱢᱮᱪ ᱨᱮ ᱜᱳᱞᱟᱢ ᱪᱮ ᱵᱟᱝ, ᱠᱟᱹᱴᱤᱡ ᱞᱟᱹᱭ ᱢᱮ᱾ ᱜᱳᱞ ᱦᱩᱭᱩᱜᱼᱟ ᱛᱚ? ᱛᱤᱱᱟᱹᱜ ᱛᱤᱱ ᱜᱳᱞᱟ? ᱮᱦᱚᱵ ᱞᱮᱜᱮ ᱥᱮ ᱵᱟᱝ ᱢᱟᱲᱟᱝ? ᱦᱳᱭ, ᱪᱷᱩᱴᱟᱹᱣ ᱫᱚᱨᱠᱟᱨ ᱜᱳᱞ ᱵᱟᱠᱷᱨᱟ᱾ ᱢᱮᱱ ᱞᱮᱠᱷᱟᱱ ᱵᱟᱭ ᱜᱟᱱᱚᱜᱼᱟ ᱛᱟᱵᱚᱱ᱾ ᱱᱚᱛᱮ ᱨᱮ ᱜᱷᱚᱱᱥᱭᱟᱢ ᱫᱟ ᱦᱚᱸ ᱯᱩᱨᱟᱹᱯᱩᱨᱤ ᱨᱮᱰᱤ ᱩᱛᱟᱹᱨ ᱮᱱᱟ᱾ ᱡᱚᱦᱟᱨ, ᱡᱚᱦᱟᱨ᱾ ᱟᱞᱮ ᱤᱱᱴᱟᱨ ᱰᱤᱥᱴᱨᱤᱠᱴ ᱡᱟᱢᱥᱮᱫᱽᱯᱩᱨ ᱴᱤᱢ ᱨᱤᱱᱤᱡ ᱠᱮᱯᱴᱮᱱ ᱡᱟᱱᱮ ᱢᱟᱱᱮ ᱠᱷᱤᱞᱟᱲᱤ, ᱥᱤᱱᱤᱭᱚᱨ ᱠᱷᱤᱞᱟᱲᱤ᱾ ᱡᱚᱦᱟᱨ, ᱡᱚᱦᱟᱨ ᱜᱮ᱾ ᱟᱨ ᱜᱷᱚᱱᱥᱭᱟᱢ ᱫᱟ ᱪᱮᱫ ᱞᱮᱠᱟ ᱞᱟᱹᱭ ᱧᱚᱜ ᱢᱮ ᱟᱹᱰᱤ ᱢᱮᱪ ᱵᱟᱨᱮᱛᱮ? ᱛᱮᱦᱮᱧ ᱫᱚ ᱪᱮᱫ ᱦᱚᱧ ᱞᱟᱹᱭᱟ ᱤᱧ ᱫᱚ, ᱢᱟᱱᱮ ᱟᱯᱮ ᱜᱮ ᱪᱤᱠᱟᱹᱭᱮᱫᱼᱟ ᱯᱮ, ᱟᱞᱮ ᱢᱟ ᱵᱟᱪᱷᱟᱣ ᱦᱚᱲ ᱠᱟᱱᱟᱞᱮ᱾ ᱟᱪᱪᱷᱟ, ᱢᱮᱪ ᱯᱚᱨᱮᱱᱟᱜ ᱟᱢ ᱫᱚ ᱞᱟᱹᱭ ᱢᱮ᱾ ᱤᱧ ᱫᱚ ᱢᱮᱪ ᱯᱚᱨᱮᱧ ᱞᱟᱹᱭᱟ᱾ ᱟᱯᱮ ᱜᱮ ᱫᱚ ᱵᱟᱝ ᱜᱮ, ᱡᱚᱛᱚ ᱦᱚᱲᱟᱜ ᱠᱟᱹᱢᱤ ᱠᱟᱱᱟ ᱱᱚᱣᱟ ᱫᱚ᱾ ᱡᱚᱛᱚ ᱦᱚᱲ ᱜᱮ᱾ ᱦᱳᱭ, ᱟᱫᱚ ᱟᱯᱮ ᱥᱩᱢᱩᱝ ᱢᱮᱱ ᱧᱮᱞ ᱢᱮ, ᱵᱟᱭ ᱜᱟᱱᱚᱜᱼᱟ ᱵᱟᱹᱵᱩ, ᱥᱮ? ᱦᱟᱲᱟᱢ ᱞᱮᱱᱠᱷᱟᱱ ᱨᱚᱲ ᱠᱚ ᱠᱟᱹᱡ ᱟᱫᱚᱜ ᱜᱮᱭᱟ, ᱵᱩᱡᱷᱟᱹᱣ ᱠᱮᱜᱼᱟᱢ ᱥᱮ? ᱦᱚᱸ, ᱦᱟᱲᱟᱢ ᱞᱮᱱᱠᱷᱟᱱᱮᱢ ᱨᱚᱲ ᱟᱨᱦᱚᱸ ᱵᱮᱥᱚᱜᱼᱟ᱾ ᱪᱤᱠᱟ ᱟᱫᱚᱜᱼᱟ? ᱟᱫᱚ ᱵᱟᱭ ᱟᱫᱚᱜᱼᱟ᱾ ᱧᱮᱞ ᱢᱮ, ᱱᱚᱣᱟ ᱵᱚᱦᱚᱜ ᱠᱚᱨᱮ ᱢᱟᱭᱤᱠ ᱵᱟᱭ ᱦᱤᱡᱩᱜᱼᱟ ᱥᱮ, ᱦᱟᱲᱟᱢ ᱞᱮᱱᱠᱷᱟᱡ ᱫᱚ ᱠᱟᱹᱡ ᱟᱫᱚᱜᱼᱟ ᱥᱮ ᱵᱟᱝ? ᱠᱟᱛᱷᱟ ᱨᱮᱠᱚ ᱢᱮᱱᱟ, ᱠᱚᱸᱦᱰᱟ ᱛᱤᱱᱟᱹᱜ ᱦᱟᱲᱟᱢᱚᱜᱼᱟ, ᱤᱱᱟᱹᱜ ᱦᱮᱲᱮᱢᱚᱜᱼᱟ᱾ ᱦᱳᱭ᱾ ᱮ ᱵᱚᱠᱚᱧ, ᱚᱱᱟ ᱢᱟ ᱴᱷᱤᱠ ᱜᱮᱢ ᱞᱟᱹᱭᱮᱫ, ᱟᱫᱷᱮᱱ ᱫᱚ ᱥᱮᱭᱟ ᱦᱚᱸ ᱥᱮᱭᱟᱜ ᱜᱮᱭᱟ ᱥᱮ᱾ ᱦᱳᱭ, ᱚᱱᱟ ᱢᱟ ᱠᱟᱛᱷᱟ ᱠᱟᱱ ᱜᱮᱭᱟ᱾ ᱦᱮᱸ᱾ ᱟᱫᱚ ᱴᱷᱤᱠ ᱜᱮᱭᱟ, ᱜᱷᱚᱱᱥᱭᱟᱢ ᱫᱚ ᱱᱟᱦᱟᱜ ᱢᱮᱪ ᱯᱚᱨᱮ ᱛᱮ ᱱᱟᱦᱟᱜ, ᱚᱱᱟ ᱢᱮᱪ ᱯᱚᱨᱮ ᱱᱟᱦᱟᱜ ᱞᱟᱹᱭᱟ᱾ ᱦᱮᱸ, ᱢᱮᱪ ᱯᱚᱨᱮ᱾ ᱟᱨ ᱛᱮ, ᱢᱟᱱᱮ ᱱᱚᱜᱼᱚ ᱱᱟ ᱥᱟᱫᱷᱩ ᱵᱚᱠᱚᱧ ᱠᱷᱟᱣᱟᱭ ᱠᱟᱱᱟᱭ᱾ ᱛᱮᱜᱮ ᱱᱤᱛᱚᱜ ᱫᱚ ᱵᱟᱹᱧ ᱧᱩᱭᱟ, ᱢᱮᱪ ᱯᱚᱨᱮ ᱜᱮ ᱧᱩᱭᱟ, ᱪᱤᱠᱟᱹᱛᱮ ᱢᱮᱪ ᱯᱚᱨᱮ᱾ ᱟᱪᱪᱷᱟ, ᱴᱷᱤᱠ ᱜᱮᱭᱟ᱾ ᱟᱞᱮ ᱠᱮᱯᱴᱮᱱ ᱜᱚᱢᱠᱮ ᱱᱤᱛᱚᱜ ᱯᱩᱨᱟᱹ ᱨᱮᱰᱤ ᱦᱚᱪᱚᱭᱮᱫ ᱞᱮᱭᱟ ᱟᱨ ᱱᱟᱦᱟᱜ ᱞᱮ ᱚᱰᱚᱠ ᱩᱛᱟᱹᱨᱚᱜ ᱠᱟᱱᱟ ᱛᱟᱵᱚᱱ᱾ ᱱᱚᱛᱮ ᱨᱮ ᱢᱮᱱᱟᱜ ᱵᱤᱠᱨᱚᱢ ᱫᱟ, ᱩᱱᱤ ᱦᱚᱸ ᱯᱩᱨᱟᱹᱯᱩᱨᱤ ᱨᱮᱰᱤ᱾ ᱡᱚᱦᱟᱨ ᱜᱮ ᱥᱟᱱᱟᱢ ᱠᱚ᱾ ᱞᱟᱭᱤᱠ ᱯᱮ ᱟᱨ ᱥᱟᱵᱥᱠᱨᱟᱭᱤᱵ ᱯᱮ᱾ ᱴᱷᱤᱠ ᱜᱮᱭᱟ ᱫᱟ᱾ ᱟᱨ ᱱᱚᱛᱮ ᱨᱮ ᱢᱮᱱᱟᱜ ᱵᱤᱨᱥᱟ ᱵᱚᱠᱚᱧ᱾ ᱴᱷᱤᱠ ᱜᱮᱭᱟ, ᱯᱩᱨᱟᱹ ᱨᱮᱰᱤ ᱢᱮᱱᱟᱜ ᱛᱚ? ᱡᱚᱛᱚ ᱜᱮ ᱡᱚᱦᱟᱨ, ᱦᱮᱸ, ᱨᱮᱰᱤ ᱜᱮᱭᱟᱹᱧ ᱫᱚ᱾ ᱟᱪᱪᱷᱟ, ᱴᱷᱤᱠ ᱜᱮᱭᱟ, ᱛᱚᱵᱮ ᱫᱮᱞᱟ ᱚᱰᱚᱠ ᱩᱛᱟᱹᱨ ᱟᱵᱚ᱾ ᱟᱨ ᱛᱮᱦᱮᱧᱟᱜ ᱯᱷᱟᱭᱱᱮᱞ ᱮᱱᱮᱡ ᱵᱟᱠᱷᱨᱟ ᱥᱮᱴᱮᱨ ᱦᱩᱭᱱᱟ ᱛᱟᱵᱚᱱ ᱥᱮᱨᱥᱟ ᱥᱴᱮᱰᱤᱭᱟᱢ᱾ ᱟᱨ ᱛᱮᱦᱮᱧᱟᱜ ᱯᱷᱟᱭᱱᱮᱞ ᱢᱟᱦᱟ ᱫᱤᱱ, ᱯᱷᱟᱭᱱᱮᱞ ᱢᱟᱦᱟ ᱫᱚ ᱱᱟᱦᱟᱜ ᱛᱮᱦᱮᱧ ᱫᱚ ᱱᱚᱰᱮ ᱜᱮ ᱦᱩᱭᱩᱜᱼᱟ᱾ ᱴᱟᱭᱤᱢ ᱥᱟᱰᱮᱭᱮᱱᱟ ᱜᱚᱴᱮᱡ 46᱾ ᱠᱚᱲᱟ ᱠᱚᱦᱚᱸ ᱵᱟᱹᱭ ᱵᱟᱹᱭ ᱛᱮᱠᱚ ᱦᱮᱡ ᱡᱟᱣᱨᱟᱜ ᱠᱟᱱᱟ᱾ Over the edge, feel like I'm floating through the air. The pain I felt is paid for, all is said and done. Oh, I am restricted, fixed upon the web. I need to kick the habit that my mind is breathing in. Break out, I've got to see. Spent all my life holding all of it closely. I played it innocent, a feel of discontent. I'm finally facing it all, fearless. Burning the bridge that keeps us. I'm here and I'm feeling fearless. Exaggerated, that's what you assume. The story's over now, I'm ᱟᱨ ᱛᱟᱵᱚᱱ ᱛᱮᱦᱮᱧ ᱢᱟ ᱱᱟᱦᱟᱜ ᱚᱱᱮ ᱚᱱᱠᱟ ᱤᱱᱴᱟᱨ ᱰᱤᱥᱴᱨᱤᱠᱴ ᱯᱷᱟᱭᱱᱟᱞ ᱢᱮᱪ ᱠᱷᱮᱞ ᱦᱩᱭᱱᱟ ᱟᱨ ᱢᱮᱱᱫᱚ ᱪᱟᱢᱯᱤᱭᱟᱱ ᱴᱤᱢ ᱦᱚᱸ ᱯᱩᱨᱟᱹᱯᱩᱨᱤ ᱵᱮᱱᱟᱣ ᱩᱛᱟᱹᱨ ᱦᱩᱭᱱᱟ ᱛᱟᱵᱚᱱ ᱥᱮᱨᱥᱟ ᱥᱴᱮᱰᱤᱭᱟᱢ ᱢᱮᱱᱫᱚ CKP football ground ᱨᱮ ᱛᱟᱵᱚᱱ᱾ ᱟᱨ ᱟᱹᱰᱤ ᱠᱩᱥᱤ ᱵᱩᱡᱷᱟᱹᱣᱮᱱᱟ ᱛᱟᱵᱚᱱ ᱛᱮᱦᱮᱧ ᱫᱟᱲᱮ ᱠᱟᱛᱮᱫ᱾ ᱟᱨ ᱛᱮᱦᱮᱧᱟᱜ ᱢᱮᱪ ᱨᱮᱫᱚ 2-1 ᱛᱮ ᱱᱟᱦᱟᱜ ᱫᱟᱲᱮ ᱦᱩᱭᱱᱟ ᱛᱟᱵᱚᱱ᱾ ᱟᱨ ᱯᱨᱚᱛᱷᱚᱢᱮ ᱜᱳᱞ ᱠᱮᱜᱼᱟ ᱵᱤᱠᱟᱥ ᱟᱨ ᱥᱮᱠᱮᱱᱰ ᱨᱮ ᱤᱧᱤᱧ ᱜᱳᱞ ᱠᱮᱜᱼᱟ᱾ ᱟᱨ ᱟᱹᱰᱤ ᱠᱩᱥᱤ ᱵᱩᱡᱷᱟᱹᱣᱮᱱᱟ ᱛᱮᱦᱮᱧ ᱜᱳᱞ ᱠᱟᱛᱮᱫ ᱟᱨ ᱪᱟᱢᱯᱤᱭᱟᱱ ᱴᱤᱢ ᱦᱚᱸᱞᱮ ᱵᱮᱱᱟᱣᱮᱱᱟ᱾ ᱟᱥᱟ ᱛᱟᱦᱮᱸ ᱞᱮᱱᱟ ᱫᱟᱲᱮᱭᱟᱜᱼᱟ ᱞᱮ ᱢᱮᱱᱛᱮ ᱟᱨ ᱚᱱᱟ ᱟᱥᱟ ᱯᱩᱨᱩᱱᱮᱱ ᱜᱮᱭᱟ ᱛᱟᱵᱚᱱ᱾ ᱟᱫᱚ ᱱᱤᱛᱚᱜ ᱫᱚ ᱱᱟᱦᱟᱜ ᱞᱮ ᱥᱮᱴᱮᱨ ᱟᱠᱟᱱᱟ ᱦᱟᱛᱟ ᱟᱨ ᱱᱚᱰᱮ ᱱᱟᱦᱟᱜ ᱞᱮ ᱡᱚᱢ ᱢᱤᱫ ᱧᱚᱜᱟ ᱛᱟᱵᱚᱱ᱾ ᱟᱨ ᱱᱚᱣᱟ ᱦᱳᱴᱮᱞ ᱨᱮᱱᱟᱜ ᱧᱩᱛᱩᱢ ᱫᱚ ᱦᱩᱭᱩᱜ ᱠᱟᱱᱟ ᱚᱵᱷᱤᱱᱚᱱᱫᱚᱱ ᱦᱳᱴᱮᱞ᱾ ᱟᱨ ᱡᱚᱛᱚ ᱠᱚᱲᱟ ᱵᱷᱤᱛᱟᱹᱨ ᱠᱚ ᱵᱚᱞᱚᱭᱮᱱᱟ ᱛᱟᱵᱚᱱ᱾ ᱟᱨ ᱱᱚᱜᱼᱚᱭ ᱱᱚᱣᱟ ᱜᱟᱹᱰᱤ ᱩᱭᱤᱝᱜᱟᱨ ᱜᱟᱹᱰᱤ ᱛᱮᱜᱮ ᱛᱮᱦᱮᱧ ᱦᱚᱸᱞᱮ ᱦᱮᱡ ᱮᱱᱟ ᱛᱟᱵᱚᱱ᱾ ᱟᱨ ᱴᱨᱮᱱ ᱛᱮᱢᱟ ᱟᱹᱰᱤ ᱞᱮ ᱞᱮᱴ ᱠᱚᱜᱼᱟ ᱦᱩᱱᱟᱹᱝ᱾ ᱟᱨ ᱴᱟᱭᱤᱢ ᱫᱚ ᱱᱟᱦᱟᱜ ᱥᱟᱰᱮᱭᱮᱱᱟ ᱛᱟᱵᱚᱱ 8:01᱾ ᱟᱫᱚ ᱛᱮᱦᱮᱧ ᱫᱚ ᱯᱩᱨᱟᱹ ᱠᱚᱰᱨᱟ ᱡᱚᱢ ᱦᱩᱭᱩᱜᱼᱟ, ᱫᱟᱠᱟ ᱠᱚ ᱠᱷᱟᱭ ᱠᱷᱟᱭ ᱨᱮᱸᱜᱮᱡ ᱠᱟᱱᱟ, ᱢᱮᱫ ᱠᱚ ᱯᱩᱨᱟᱹ ᱰᱩᱨᱩ ᱰᱩᱨᱩ ᱜᱮ ᱧᱮᱞ ᱪᱟᱵᱟᱭᱮᱱᱟ ᱛᱟᱵᱚᱱ᱾ ᱟᱫᱚ ᱴᱷᱤᱠ ᱜᱮᱭᱟ, ᱠᱚᱲᱟ ᱠᱚ ᱵᱷᱤᱛᱟᱹᱨ ᱠᱚ ᱵᱚᱞᱚ ᱟᱠᱟᱱᱟ, ᱟᱨ ᱛᱮᱦᱮᱧ ᱪᱮᱫ ᱠᱚᱞᱮ ᱡᱚᱢᱮᱜᱼᱟ ᱟᱨ ᱠᱚᱲᱟ ᱠᱚ ᱛᱤᱱᱟᱹᱜ ᱢᱚᱱᱮ ᱨᱮ ᱨᱟᱹᱥᱠᱟᱹ ᱵᱩᱡᱷᱟᱹᱜ ᱠᱟᱱᱟ ᱢᱮᱪ, ᱛᱮᱦᱮᱧ ᱯᱷᱟᱭᱱᱮᱞ ᱢᱮᱪ ᱪᱟᱢᱯᱤᱭᱟᱱ ᱠᱟᱛᱮᱫ, ᱩᱱᱠᱩ ᱠᱚᱲᱟ ᱠᱚ ᱠᱩᱞᱤ ᱞᱮ ᱩᱛᱟᱹᱨ ᱜᱮ ᱱᱟᱦᱟᱜ ᱵᱟᱰᱟᱭᱚᱜᱼᱟ ᱛᱟᱵᱚᱱ᱾ ᱟᱨ ᱛᱟᱵᱚᱱ ᱦᱳᱴᱮᱞ ᱢᱟ ᱱᱟᱦᱟᱜ ᱟᱹᱰᱤ ᱵᱨᱟᱱᱰ ᱦᱳᱴᱮᱞ ᱜᱮ ᱱᱟᱦᱟᱜ ᱧᱮᱞᱚᱜ ᱠᱟᱱᱟ ᱧᱮᱞ ᱛᱮᱢᱟ, ᱚᱵᱷᱤᱱᱚᱱᱫᱚᱱ ᱦᱳᱴᱮᱞ᱾ ᱟᱫᱚ ᱡᱚᱢ ᱜᱮ ᱱᱟᱦᱟᱜ ᱪᱮᱫ ᱞᱮᱠᱟ ᱧᱟᱢᱚᱜ ᱠᱟᱱᱟ, ᱠᱚᱲᱟ ᱠᱚᱠᱚ ᱫᱩᱲᱩᱵ ᱴᱷᱤᱠ ᱟᱠᱟᱱᱟ, ᱪᱮᱫ ᱠᱚᱠᱚ ᱚᱰᱟᱨ ᱠᱮᱜᱼᱟ᱾ ᱠᱚᱲᱟ ᱠᱚᱠᱚ ᱫᱩᱲᱩᱵ ᱴᱷᱤᱠ ᱮᱱᱟ, ᱱᱮᱛᱮ ᱨᱮ ᱢᱮᱱᱟᱭᱟ ᱥᱚᱧᱡᱚᱭ ᱫᱟ, ᱱᱮᱛᱮ ᱨᱮ ᱢᱮᱱᱟᱭᱟ ᱵᱤᱠᱨᱚᱢ ᱫᱟᱫᱟ, ᱵᱤᱠᱨᱚᱢ ᱠᱤᱥᱠᱩ, ᱟᱨ ᱡᱟᱱᱮ ᱢᱟᱱᱮ ᱠᱷᱤᱞᱟᱲᱤ, ᱢᱮᱱᱫᱚ ᱵᱨᱟᱱᱰ ᱯᱞᱮᱭᱟᱨ ᱨᱚᱧᱡᱤᱛ ᱵᱚᱠᱚᱧ, ᱨᱚᱧᱡᱤᱛ ᱢᱟᱨᱰᱤ, ᱛᱮᱦᱮᱧᱟᱜ ᱢᱟᱱᱮ ᱢᱮᱱ ᱚᱯᱷ the match ᱮ ᱧᱟᱢ ᱟᱠᱟᱫᱼᱟ ᱱᱚᱣᱟ ᱤᱱᱴᱟᱨ ᱰᱤᱥᱴᱨᱤᱠᱴ ᱯᱷᱟᱭᱱᱮᱞ ᱜᱮᱢ ᱨᱮ ᱨᱟᱸᱪᱤ ᱥᱟᱞᱟᱜ᱾ ᱟᱹᱰᱤ ᱪᱮᱦᱨᱟ ᱟᱥᱤᱥᱴ ᱛᱟᱭ ᱛᱟᱦᱮᱸ ᱞᱮᱱᱟ᱾ ᱟᱨ ᱢᱮᱱ ᱚᱯᱷ the match ᱚᱱᱟ ᱚᱠᱟ ᱠᱮᱜ ᱟᱢ ᱵᱚᱠᱚᱧ? ᱜᱟᱹᱰᱤ ᱨᱮᱜᱮ ᱢᱮᱱᱟᱜᱼᱟ᱾ ᱟᱨ ᱪᱮᱫ ᱞᱮᱠᱟ ᱠᱩᱥᱤᱢ ᱵᱩᱡᱷᱟᱹᱣᱮᱫᱼᱟ ᱛᱮᱦᱮᱧ ᱢᱮᱱ ᱚᱯᱷ the match ᱧᱟᱢ ᱠᱟᱛᱮᱫ? ᱟᱢᱟᱜ ᱢᱚᱪᱟᱛᱮ ᱠᱤᱪᱷᱤ ᱢᱮᱱ ᱧᱚᱜ ᱢᱮ᱾ ᱦᱳᱭ, ᱠᱷᱚᱨᱪᱟ ᱚᱱᱟ ᱠᱷᱚᱨᱪᱟ ᱜᱮ᱾ ᱟᱫᱚ ᱵᱚᱠᱚᱧ, ᱪᱮᱫ ᱮᱢ ᱠᱷᱚᱨᱪᱟ ᱧᱚᱜᱟ ᱛᱮᱦᱮᱧ ᱧᱟᱢ ᱟᱠᱟᱫ ᱟᱢ? ᱦᱮᱸ? ᱢᱟ ᱫᱟᱫᱟ, ᱪᱮᱫ ᱮ ᱢᱮᱱᱮᱫᱼᱟ? ᱟᱨ ᱠᱮᱯᱴᱮᱱ ᱫᱟᱫᱟ ᱢᱮᱱᱫᱚ ᱜᱷᱚᱱᱥᱭᱟᱢ ᱫᱟᱫᱟ, ᱟᱨ ᱛᱮᱦᱮᱧᱟᱜ ᱤᱱᱴᱟᱨ ᱰᱤᱥᱴᱨᱤᱠᱴ ᱴᱤᱢ ᱨᱮ ᱠᱮᱯᱴᱮᱱᱥᱤᱯ ᱦᱟᱛᱟᱣ ᱠᱟᱛᱮ ᱪᱟᱢᱯᱤᱭᱟᱱ ᱴᱤᱢ ᱮ ᱵᱮᱱᱟᱣ ᱠᱮᱜᱼᱟ᱾ ᱟᱨ ᱜᱷᱚᱱᱥᱭᱟᱢ ᱫᱟᱫᱟ, ᱠᱤᱪᱷᱩ ᱢᱮᱱ ᱧᱚᱜ ᱢᱮ ᱟᱢᱟᱜ ᱢᱚᱪᱟᱛᱮ᱾ ᱟᱯᱮ ᱠᱟᱹᱡ ᱢᱮᱱ ᱢᱟᱲᱟᱝ ᱛᱮ ᱠᱟᱹᱡ ᱱᱚᱛᱮ ᱥᱩᱨ ᱧᱚᱜ ᱢᱮ, ᱱᱚᱣᱟ ᱫᱚ ᱯᱟᱹᱰᱩᱜ ᱠᱟᱱᱟ᱾ ᱦᱮᱸ, ᱱᱚᱣᱟ ᱫᱚ ᱮᱱᱮᱡ ᱮᱱᱮᱡ ᱛᱮᱜᱮ ᱯᱟᱹᱰᱩᱜ ᱠᱟᱱᱟ᱾ ᱱᱮᱛᱟᱨ ᱨᱮ ᱵᱤᱨᱥᱟ ᱵᱚᱠᱚᱧ ᱟᱨ ᱱᱮᱛᱟᱨ ᱨᱮ ᱨᱚᱝᱞᱟᱞ ᱫᱟ, ᱵᱤᱥᱟᱞ ᱥᱳᱱᱟ᱾ ᱟᱨ କେମିତି, କେମିତି, ଭଲ ନା? ହଁ, ଭଲ ଅଛି ମୁଇଁ। ଆର୍ ମୁଇଁ ଆଇତେ ସାଥ ଉଲ୍ଟି କରି ମୁଇଁ ମରିଗଲି। ତୁଇ ତ ବଞ୍ଚିଛୁ, ଆଉ କାହିଁ ମରିଗଲୁ? ଭୀମ ᱫᱟ, ᱡᱚᱦᱟᱨ ᱜᱮ ᱫᱟ᱾ ᱟᱨ ᱵᱟᱫ ᱵᱟᱹᱠᱤ ᱠᱚᱲᱟ ᱫᱚ ᱱᱮᱛᱮ ᱨᱮᱠᱚ ᱫᱩᱲᱩᱵ ᱟᱠᱟᱱᱟ ᱛᱟᱵᱚᱱ᱾ ᱡᱚᱛᱚ ᱵᱩᱴᱟᱹ ᱥᱮᱫ ᱮᱦᱚᱵ ᱠᱷᱚᱱᱟᱜ ᱤᱧ ᱫᱮᱠᱷᱟᱣ ᱟᱯᱮ ᱠᱟᱱᱟ᱾ ᱚᱰᱚᱨ ᱟᱠᱟᱱᱟ, ᱵᱟᱭ ᱥᱮᱴᱮᱨ ᱟᱠᱟᱱᱟ ᱛᱟᱵᱚᱱ᱾ ᱱᱮᱛᱮ ᱨᱮ ᱢᱮᱱᱟᱜᱼᱟ ᱵᱟᱥᱮᱛ ᱫᱟ᱾ ᱟᱨ ᱵᱟᱥᱮᱛ ᱫᱟ, ᱠᱚᱭᱚᱜ ᱧᱚᱜ ᱢᱮ ᱠᱟᱹᱴᱤᱡ᱾ ᱱᱮᱛᱮ ᱨᱮ᱾ ᱴᱷᱤᱠ ᱜᱮᱭᱟ ᱫᱟ, ᱟᱹᱰᱤ ᱟᱹᱰᱤ ᱥᱟᱨᱦᱟᱣ᱾ ᱠᱩᱨᱩᱢᱩᱴᱩ ᱪᱷᱩᱴᱟᱹᱣ ᱛᱮᱜᱮ ᱵᱚ ᱫᱟᱲᱮᱭᱮᱱᱟ᱾ ᱦᱳᱭ, ᱦᱳᱭ᱾ ᱱᱮᱛᱟᱨ ᱢᱮᱱᱟᱜᱼᱟ ᱞᱟᱠᱤ ᱫᱟ, ᱵᱮᱝᱜᱚᱞ ᱠᱤᱯᱟᱨ᱾ ᱟᱨ ᱱᱮᱛᱟᱨ ᱨᱮ ᱜᱩᱡᱩ᱾ ᱟᱨ ᱱᱮᱛᱟᱨ ᱨᱮ ᱢᱮᱱᱟᱜᱼᱟ ᱪᱷᱳᱴᱩ ᱫᱟ᱾ ᱱᱮᱛᱟᱨ ᱨᱮ ᱵᱤᱠᱟᱥ ᱱᱟᱭᱮᱠ᱾ ᱟᱨ ᱱᱮᱛᱟᱨ ᱨᱮ ᱢᱮᱱᱟᱜᱼᱟ ᱡᱟᱱᱮ ᱢᱟᱱᱮ ᱠᱷᱤᱞᱟᱲᱤ, ᱱᱟᱢᱤ ᱫᱟᱢᱤ ᱯᱤᱞᱟ, ᱠᱤᱥᱟᱱ ᱥᱚᱨᱫᱟᱨ᱾ किसान दा, और आपका तो मन तो पूरा गोसो मोसो जैसा लग रहा है थोड़ा। चैंपियन किए, पूरा खुश हैं। खुश है ना? ठीक है। ᱱᱮᱛᱟᱨ ᱨᱮ ᱴᱷᱟᱠᱩᱨ ᱫᱟ᱾ ᱟᱹᱰᱤ ᱨᱟᱹᱥᱠᱟᱹ ᱵᱩᱡᱷᱟᱹᱜ ᱠᱟᱱᱟ᱾ ᱯᱩᱨᱟᱹ ᱨᱟᱹᱥᱠᱟᱹ ᱛᱚ? ᱟᱨ ᱪᱮᱫ ᱚᱰᱟᱨ ᱦᱩᱭᱱᱟ? ᱚᱰᱟᱨ ᱫᱚ ᱟᱵᱚᱣᱟᱜ ᱪᱤᱠᱮᱱ ᱚᱰᱟᱨ ᱦᱩᱭ ᱠᱟᱱᱟ᱾ ᱪᱤᱠᱮᱱ ᱜᱮ? ᱢᱚᱴᱚᱱ ᱵᱟᱵᱟ ᱪᱟᱢᱯᱤᱭᱟᱱ ᱠᱟᱛᱮ ᱪᱤᱠᱮᱱ ᱜᱮ ᱧᱟᱢᱚᱜ ᱠᱟᱱᱟ? ᱢᱚᱴᱚᱱ ᱵᱟᱭ ᱧᱟᱢᱚᱜ ᱠᱟᱱᱟ᱾ ᱵᱟᱭ ᱧᱟᱢᱚᱜ ᱠᱟᱱᱟ, ᱟᱪᱪᱷᱟ᱾ ᱱᱮᱛᱟᱨ ᱵᱟᱵᱞᱩ ᱫᱟ᱾ ᱟᱫᱚ ᱴᱷᱤᱠ ᱜᱮᱭᱟ ᱛᱟᱵᱚᱱ, ᱱᱤᱛᱚᱜ ᱫᱚ ᱦᱟᱸᱜ ᱡᱚᱢ ᱵᱟᱲᱟ ᱠᱟᱛᱮ ᱞᱮ ᱡᱮ ᱡᱟᱦᱟᱨᱚᱜ ᱯᱟᱞᱮᱫ᱾ ᱟᱨ ᱛᱟᱵᱚᱱ ᱚᱱᱮ ᱚᱱᱠᱟ ᱪᱟᱢᱯᱤᱭᱟᱱ ᱴᱤᱢ ᱵᱮᱱᱟᱣ ᱦᱩᱭᱱᱟ ᱤᱱᱴᱟᱨ ᱰᱤᱥᱴᱨᱤᱠᱴ ᱡᱟᱢᱥᱮᱫᱽᱯᱩᱨ ᱴᱤᱢ ᱢᱮᱱᱫᱚ 2024 ᱨᱮ᱾ ᱟᱹᱰᱤ ᱠᱩᱥᱤ ᱵᱩᱡᱷᱟᱹᱣ ᱮᱱᱟ ᱛᱟᱵᱚᱱ᱾ ᱢᱟᱲᱟᱝ ᱥᱮᱨᱢᱟ ᱦᱚᱸᱞᱮ ᱪᱟᱢᱯᱤᱭᱟᱱ ᱞᱮᱱᱟ, ᱱᱮᱥ ᱦᱚᱸ ᱪᱟᱢᱯᱤᱭᱟᱱ ᱦᱩᱭᱱᱟ᱾ ᱟᱨ ᱱᱤᱛᱚᱜ ᱫᱚ ᱱᱟᱦᱟᱜ ᱤᱧ ᱥᱮᱴᱮᱨ ᱮᱱᱟ ᱦᱟᱛᱟ ᱵᱟᱡᱟᱨ, ᱢᱮᱱᱫᱚ ᱠᱤᱝᱯᱷᱤᱥᱟᱨ ᱰᱮᱨᱟ ᱛᱟᱵᱚᱱ᱾ ᱟᱨ ᱱᱤᱛᱚᱜ ᱫᱚ ᱡᱟᱹᱯᱤᱫ ᱡᱚᱝ ᱦᱩᱭᱩᱜᱼᱟ᱾ ᱮᱱᱮᱡ ᱛᱮ ᱚᱱᱠᱟ ᱞᱟᱸᱜᱟ ᱵᱩᱡᱷᱟᱹᱜ ᱠᱟᱱᱟ ᱛᱟᱵᱚᱱ, ᱱᱚᱣᱟ ᱜᱩᱞᱟᱹᱭ ᱢᱮᱫᱦᱟ ᱠᱚᱫᱚᱧ ᱯᱩᱨᱟᱹ ᱪᱚᱠᱲᱮ ᱪᱟᱵᱟ ᱟᱠᱟᱱᱟ᱾ ᱟᱨ ᱵᱚᱞ ᱮᱱᱮᱡ ᱥᱤᱡᱤᱱ ᱢᱟ ᱪᱚᱠᱲᱮᱜ ᱜᱮᱭᱟ ᱢᱮᱫᱦᱟ ᱠᱚᱢᱟ, ᱵᱚᱞ ᱮᱱᱮᱡ ᱵᱟᱝ ᱥᱤᱡᱤᱱ ᱜᱮ ᱠᱟᱹᱴᱤᱡ ᱢᱮᱫᱦᱟ ᱠᱚ ᱜᱩᱞᱟᱹᱭ ᱫᱷᱟᱨᱟ ᱧᱮᱞᱚᱜᱼᱟ ᱛᱟᱵᱚᱱ᱾ ᱟᱫᱚ ᱴᱷᱤᱠ ᱜᱮᱭᱟ, ᱚᱱᱮ ᱚᱱᱠᱟ ᱪᱟᱢᱯᱤᱭᱟᱱ ᱴᱤᱢ ᱦᱚᱸᱞᱮ ᱵᱮᱱᱟᱣᱮᱱᱟ ᱟᱨ ᱤᱧᱟᱹᱜ ᱥᱠᱳᱨ ᱦᱚᱸ ᱛᱟᱦᱮᱸ ᱧᱚᱜ ᱞᱮᱱᱟ ᱛᱮᱦᱮᱧ ᱯᱷᱟᱭᱱᱟᱞ ᱢᱮᱪ ᱨᱮ, ᱟᱹᱰᱤ ᱠᱩᱥᱤᱧ ᱵᱩᱡᱷᱟᱹᱣ ᱠᱮᱜᱼᱟ᱾ ᱟᱫᱚ ᱫᱟᱲᱮᱭᱮᱱᱟᱞᱮ᱾ ᱟᱫᱚ ᱴᱷᱤᱠ ᱜᱮᱭᱟ, ᱢᱟ ᱛᱮᱦᱮᱧᱟᱜ ᱵᱷᱤᱰᱤᱭᱳ ᱡᱟᱹᱥᱛᱤ ᱵᱟᱝ ᱞᱚᱢᱵᱟ ᱠᱟᱛᱮᱫ ᱤᱧ ᱦᱚᱸ ᱱᱚᱰᱮ ᱜᱤᱧ ᱢᱩᱪᱟᱹᱫ ᱠᱟᱜ ᱠᱟᱱᱟ᱾ ᱛᱚ ᱢᱩᱪᱟᱹᱫ ᱨᱮᱢᱟ ᱥᱟᱱᱟᱢ ᱠᱚ ᱤᱧ ᱯᱟᱦᱴᱟ ᱥᱮᱫ ᱠᱷᱚᱱᱟᱜ ᱡᱚᱦᱟᱨ᱾